ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱛᱮᱦᱮᱧ ᱱᱚᱣᱟ ᱵᱷᱤᱰᱤᱭᱳ ᱢᱟᱫᱽᱫᱷᱚᱢ ᱛᱮ ᱢᱤᱫᱴᱟᱝ ᱡᱚᱨᱩᱨᱤ ᱢᱮᱥᱮᱡᱽ ᱟᱯᱮ ᱠᱚ ᱮᱢ ᱥᱟᱱᱟᱧ ᱠᱟᱱᱟ ᱡᱮ ᱚᱠᱛᱚ ᱛᱟᱦᱮᱸ ᱨᱮᱜᱮ ᱥᱟᱹᱨᱤᱭᱟᱜ ᱵᱚᱱ ᱵᱟᱲᱟᱭ ᱡᱚᱝ ᱢᱟ᱾ ᱱᱚᱣᱟ ᱠᱟᱛᱷᱟ ᱪᱮᱫᱟᱜ ᱤᱧ ᱨᱚᱲᱮᱫᱼᱟ, ᱫᱮᱞᱟ ᱵᱚᱱ ᱚᱱᱟ ᱠᱟᱨᱚᱱ ᱵᱚᱱ ᱧᱮᱞᱟ᱾ ᱛᱚ ᱯᱟᱹᱦᱤᱞ ᱵᱤᱥᱚᱭ ᱦᱩᱭᱩᱜ ᱠᱟᱱᱟ ᱡᱮ ᱥᱟᱹᱨᱤ ᱤᱥᱥᱚᱨ ᱵᱟᱲᱟᱭ ᱞᱟᱹᱜᱤᱫ ᱛᱮ ᱟᱨ ᱯᱟᱹᱛᱭᱟᱹᱣ ᱩᱱᱤ ᱨᱮ ᱟᱹᱜᱩ ᱞᱟᱹᱜᱤᱫ ᱛᱮ ᱠᱮᱵᱚᱞ ᱢᱤᱫᱴᱟᱝ ᱜᱮ ᱱᱚᱣᱟ ᱯᱨᱤᱛᱷᱤᱵᱤ ᱨᱮ ᱢᱟᱫᱽᱫᱷᱚᱢ ᱠᱟᱱᱟ, ᱚᱱᱟ ᱫᱚ ᱦᱩᱭᱩᱜ ᱠᱟᱱᱟ ᱯᱚᱵᱤᱛᱨᱚ ᱥᱟᱥᱛᱨᱚ ᱵᱟᱭᱵᱮᱞ, ᱥᱚᱱᱚᱛ ᱯᱩᱛᱷᱤ ᱵᱟᱭᱵᱮᱞ᱾ ᱵᱟᱭᱵᱮᱞ ᱨᱮ ᱤᱥᱥᱚᱨ ᱱᱤᱡᱮ ᱠᱚ ᱟᱡᱟᱜ ᱯᱚᱨᱤᱪᱚᱭ ᱮᱢ ᱟᱠᱟᱫᱼᱟᱭ᱾ ᱚᱱᱟ ᱥᱟᱶ ᱢᱟᱱᱣᱟ ᱠᱚᱣᱟᱜ ᱥᱟᱹᱨᱤ ᱯᱚᱨᱤᱪᱚᱭ ᱟᱡ ᱮ ᱡᱟᱹᱦᱤᱨ ᱟᱠᱟᱫ ᱵᱚᱱᱟ ᱡᱮ ᱢᱟᱱᱣᱟ ᱚᱠᱟ ᱠᱷᱚᱱᱟᱜ ᱵᱚᱱ ᱦᱮᱡ ᱟᱠᱟᱱᱟ ᱟᱨ ᱚᱠᱟ ᱠᱷᱚᱱᱟᱜ ᱟᱵᱚ ᱚᱠᱟ ᱛᱮᱵᱚᱱ ᱪᱟᱞᱟᱜᱼᱟ ᱟᱨ ᱚᱠᱚᱭ ᱟᱵᱚᱭᱤᱡ ᱥᱟᱹᱨᱤᱜᱮ ᱟᱵᱚᱭᱤᱡ ᱥᱤᱥᱤᱨᱡᱟᱹᱣᱤᱡ ᱠᱟᱱᱟ᱾ ᱚᱱᱟ ᱨᱮᱭᱟᱜ ᱥᱟᱱᱟᱢ ᱨᱮᱭᱟᱜ ᱥᱟᱹᱨᱤ ᱵᱤᱵᱚᱨᱚᱱ ᱠᱮᱵᱚᱞ ᱱᱚᱣᱟ ᱵᱟᱭᱵᱮᱞ ᱯᱩᱛᱷᱤ ᱨᱮᱵᱚᱱ ᱧᱟᱢ ᱫᱟᱲᱮᱭᱟᱜᱼᱟ᱾ ᱫᱚᱥᱟᱨ ᱛᱤᱢᱚᱛᱷᱤ 3:16 ᱨᱚᱲᱟ, ᱥᱟᱱᱟᱢ ᱥᱟᱥᱛᱨᱚ ᱫᱚ ᱤᱥᱥᱚᱨ ᱥᱚᱨᱵᱚᱨᱟᱣᱟᱜ ᱠᱟᱱ ᱜᱮᱭᱟ ᱟᱨ ᱚᱱᱟ ᱫᱚ ᱞᱟᱹᱭ ᱪᱮᱪᱮᱫ, ᱵᱷᱩᱞ ᱠᱚ ᱥᱩᱫᱷᱟᱹᱨ ᱟᱨ ᱟᱹᱭᱩᱨ ᱠᱚ ᱟᱨ ᱥᱚᱱᱱᱚᱛ ᱦᱚᱪᱚ ᱞᱟᱹᱜᱤᱫ ᱯᱚᱨᱦᱚᱟᱱᱟᱜ ᱠᱟᱱ ᱜᱮᱭᱟ᱾ ᱟᱨ ᱦᱤᱱᱫᱤ ᱛᱮ ᱚᱞ ᱟᱠᱟᱱᱟ, संपूर्ण पवित्र शास्त्र परमेश्वर की प्रेरणा से रचा गया है। यह शिक्षा देने, गलत धारणाओं का विरोध करने, दोष सुधार तथा धार्मिकता शिक्षा के लिए सही है। ᱟᱨ ᱱᱚᱣᱟ ᱠᱟᱛᱷᱟ ᱱᱚᱰᱮ ᱥᱚᱫᱚᱨᱮᱜᱼᱟᱭ ᱡᱮ ᱥᱟᱱᱟᱢ ᱞᱮᱠᱟᱱ ᱪᱮᱪᱮᱫ ᱠᱚ ᱵᱟᱠᱷᱨᱟ ᱛᱮ ᱟᱨ ᱡᱟᱦᱟᱸ ᱮᱲᱮ ᱪᱮᱪᱮᱫ ᱠᱚ, ᱚᱱᱟ ᱠᱚ ᱵᱤᱨᱳᱫᱷ ᱵᱟᱠᱷᱨᱟ ᱛᱮ, ᱥᱟᱹᱨᱤᱭᱟᱜ ᱪᱮᱫ ᱚᱱᱟ ᱥᱚᱫᱚᱨ ᱵᱟᱠᱷᱨᱟ ᱛᱮ ᱟᱨ ᱵᱟᱲᱟᱭ ᱦᱚᱪᱚ ᱵᱟᱠᱷᱨᱟ ᱛᱮ ᱟᱨ ᱟᱵᱚᱣᱟᱜ ᱥᱟᱱᱟᱢ ᱞᱮᱠᱟᱱ ᱫᱳᱥ ᱠᱚ ᱥᱩᱫᱷᱟᱹᱨ ᱵᱟᱠᱷᱨᱟ ᱛᱮ ᱱᱚᱣᱟ ᱫᱚ ᱢᱤᱫᱴᱟᱝ ᱟᱵᱚ ᱠᱚ ᱚᱱᱟ ᱠᱚ ᱵᱟᱰᱟᱭ ᱩᱨᱩᱢ ᱞᱟᱹᱜᱤᱫ ᱛᱮ ᱱᱚᱣᱟ ᱫᱚ ᱢᱤᱫᱴᱟᱝ ᱢᱟᱫᱽᱫᱷᱚᱢ ᱠᱟᱱᱟ᱾ ᱟᱨ ᱛᱮᱦᱮᱧ ᱚᱱᱟ ᱞᱟᱹᱜᱤᱫ ᱛᱮᱜᱮ ᱯᱚᱵᱤᱛᱨᱚ ᱥᱟᱥᱛᱨᱚ ᱵᱟᱭᱵᱮᱞ ᱨᱮᱭᱟᱜ ᱚᱥᱛᱤᱛᱛᱚ ᱛᱮᱦᱮᱧ ᱤᱥᱥᱚᱨ ᱵᱟᱵᱟ, ᱥᱚᱨᱵᱚᱥᱚᱠᱛᱤᱢᱟᱱ ᱫᱟᱲᱮᱭᱟᱱ ᱥᱟᱱᱟᱢ ᱫᱟᱲᱮ ᱤᱥᱥᱚᱨ ᱵᱟᱵᱟ, ᱩᱱᱤ ᱫᱚ ᱛᱮᱦᱮᱧ ᱱᱚᱣᱟ ᱫᱷᱟᱹᱨᱛᱤ ᱨᱮ ᱵᱟᱧᱪᱟᱣ ᱫᱚᱦᱚ ᱟᱠᱟᱫᱼᱟᱭ, ᱡᱮᱢᱚᱱ ᱥᱟᱱᱟᱢ ᱢᱟᱹᱱᱢᱤ ᱥᱟᱹᱨᱤᱭᱟᱜ ᱠᱚ ᱵᱟᱲᱟᱭ ᱢᱟ ᱢᱮᱱᱛᱮ᱾ ᱡᱤᱥᱩ ᱢᱟᱹᱥᱤ ᱠᱷᱩᱫ ᱱᱚᱣᱟᱭ ᱨᱚᱲ ᱟᱠᱟᱫ ᱢᱟᱛᱷᱤᱭᱩ 5 ᱨᱮ 18 ᱨᱮ, ᱥᱟᱹᱨᱤᱜᱤᱧ ᱢᱮᱛᱟᱯᱮ ᱠᱟᱱᱟ, ᱥᱮᱨᱢᱟ ᱟᱨ ᱚᱛ ᱟᱹᱣᱨᱤ ᱱᱟᱥᱟᱣ ᱦᱟᱹᱵᱤᱡ ᱟᱹᱱ ᱨᱮᱭᱟᱜ ᱢᱤᱫᱴᱟᱝ ᱦᱚᱨᱚᱯ ᱥᱮ ᱴᱩᱰᱟᱹᱜ ᱦᱚᱸ ᱚᱦᱚ ᱢᱮᱴᱟᱣ ᱞᱮᱱᱟ, ᱛᱤᱱ ᱦᱟᱹᱵᱤᱡ ᱚᱱᱟ ᱨᱮᱭᱟᱜ ᱢᱚᱛᱞᱚᱵ ᱵᱟᱝ ᱯᱩᱨᱟᱹᱣ ᱟᱠᱟᱱᱟ᱾ ᱟᱨ ᱦᱤᱱᱫᱤ ᱛᱮ ᱱᱚᱝᱠᱟ ᱚᱞ ᱟᱠᱟᱱᱟ, मैं तुम पर एक सच प्रकट कर रहा हूँ, जब तक आकाश और पृथ्वी अस्तित्व में है, पवित्र शास्त्रों का एक भी बिंदु या मात्रा गुम ना होगी, ᱡᱚᱵ ᱛᱚᱠ ᱥᱚᱵ ᱠᱩᱪ ᱱᱚᱥᱴ ᱱᱟ ᱦᱳ ᱡᱟᱭ᱾ ᱟᱨ ᱱᱚᱣᱟ ᱠᱟᱛᱷᱟ ᱡᱳᱨᱮ ᱮᱢᱮᱜᱼᱟᱭ ᱡᱮ ᱡᱤᱥᱩ ᱢᱟᱹᱥᱤ, ᱡᱮ ᱱᱚᱣᱟ ᱯᱩᱛᱷᱤ ᱨᱮᱭᱟᱜ ᱡᱟᱦᱟᱱ ᱠᱟᱛᱷᱟ ᱢᱤᱫ ᱴᱩᱰᱟᱹᱜ ᱦᱚᱸ ᱚᱫᱷᱩᱨᱟ ᱵᱟᱭ ᱛᱟᱦᱮᱱᱟ, ᱡᱚᱛᱚ ᱠᱟᱛᱷᱟ ᱜᱮ ᱯᱮᱨᱮᱡ ᱯᱩᱨᱚᱱᱚᱜᱼᱟ, ᱡᱚᱛᱚ ᱠᱟᱛᱷᱟ ᱜᱮ ᱱᱚᱣᱟ ᱫᱷᱟᱹᱨᱛᱤ ᱨᱮ ᱚᱱᱟ ᱫᱚ ᱥᱚᱫᱚᱨ ᱪᱟᱵᱟᱜᱼᱟ᱾ ᱛᱟᱯᱚᱨᱮ ᱩᱛᱟᱹᱨ ᱱᱚᱣᱟ ᱫᱷᱟᱹᱨᱛᱤ ᱨᱮᱭᱟᱜ ᱢᱩᱪᱟᱹᱫ᱾ ᱛᱚ ᱱᱚᱰᱮ ᱠᱷᱚᱱᱟᱜ ᱵᱟᱲᱟᱭᱚᱜ ᱠᱟᱱᱟ ᱡᱮ ᱱᱚᱣᱟ ᱵᱟᱭᱵᱮᱞ ᱨᱮᱭᱟᱜ ᱢᱚᱦᱚᱛᱛᱚ ᱟᱨ ᱵᱟᱭᱵᱮᱞ ᱨᱮᱭᱟᱜ ᱥᱟᱢᱚᱨᱛᱷᱚ ᱛᱤᱱᱟᱹᱜ ᱠᱟᱱᱟ ᱢᱮᱱᱛᱮ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱛᱮᱦᱮᱧ ᱦᱩᱭ ᱫᱟᱲᱮᱭᱟᱜᱼᱟ ᱛᱮᱦᱮᱧ ᱟᱹᱠᱤᱞ ᱛᱮᱵᱚ ᱯᱮᱨᱮᱡ ᱟᱠᱟᱱᱟ ᱟᱨ ᱫᱷᱚᱱ ᱫᱟᱹᱣᱞᱟᱹᱛ ᱛᱮᱵᱚ ᱯᱮᱨᱮᱡ ᱟᱠᱟᱱᱟ᱾ ᱥᱟᱱᱟᱢ ᱞᱮᱠᱟᱱᱟᱜ ᱵᱤᱥᱚᱭ ᱛᱮ ᱟᱵᱚ ᱫᱚ ᱦᱚᱭᱛᱳ ᱱᱚᱣᱟ ᱫᱷᱟᱹᱨᱛᱤ ᱨᱮ ᱨᱟᱹᱥᱠᱟᱹ ᱨᱚᱢᱚᱡᱽ ᱞᱟᱹᱜᱤᱫ ᱛᱮ, ᱟᱵᱚᱣᱟᱜ ᱡᱚᱛᱚ ᱞᱮᱠᱟᱱ ᱩᱯᱚᱵᱷᱳᱜᱽ ᱞᱟᱹᱜᱤᱫ ᱛᱮ ᱥᱟᱱᱟᱢ ᱞᱮᱠᱟᱱ ᱡᱤᱱᱤᱥ ᱨᱮ ᱟᱵᱚᱣᱟᱜ ᱮᱱᱛᱮ ᱮᱵᱮᱞᱮᱵᱮᱞ ᱢᱮᱱᱟᱜᱼᱟ᱾ ᱟᱨ ᱱᱚᱝᱠᱟᱱ ᱚᱠᱛᱚ ᱨᱮ ᱱᱚᱣᱟ ᱫᱷᱟᱹᱨᱛᱤ ᱨᱮ ᱡᱩᱫᱤ ᱟᱵᱚ ᱠᱚ ᱛᱮᱦᱮᱧ ᱤᱥᱥᱚᱨ ᱡᱟᱦᱟᱸᱭ ᱥᱚᱫᱚᱨ ᱟᱠᱟᱫ ᱟᱨ ᱥᱟᱹᱨᱤ ᱤᱥᱥᱚᱨ ᱡᱟᱦᱟᱸᱭ ᱥᱚᱫᱚᱨ ᱟᱠᱟᱫ ᱚᱱᱟ ᱯᱩᱛᱷᱤ ᱨᱮᱭᱟᱜ ᱱᱚᱞᱮᱡᱽ ᱟᱵᱚ ᱠᱚᱴᱷᱮᱱ ᱵᱟᱹᱱᱩᱜ ᱟᱹᱱᱤᱡ, ᱛᱟᱦᱚᱞᱮ ᱛᱮᱦᱮᱧ ᱡᱚᱛᱚ ᱠᱷᱚᱱᱟᱜ ᱫᱩᱨᱵᱷᱟᱜᱽᱭᱚ ᱚᱵᱷᱟᱜᱽᱭᱚ ᱦᱚᱲ ᱠᱟᱱᱟ ᱵᱚ ᱟᱵᱚ ᱫᱚ, ᱡᱮ ᱛᱮᱦᱮᱧ ᱡᱟᱦᱟᱸ ᱠᱤ ᱤᱥᱥᱚᱨ ᱵᱟᱵᱟ ᱠᱩᱨᱩᱢᱩᱴᱩ ᱠᱟᱛᱮ ᱛᱮᱦᱮᱧ ᱟᱵᱚ ᱠᱚᱴᱷᱮᱱ ᱛᱮᱦᱮᱧ ᱵᱟᱧᱪᱟᱣ ᱫᱚᱦᱚ ᱟᱠᱟᱫ ᱡᱟᱦᱟᱸ ᱯᱩᱛᱷᱤ ᱵᱟᱭᱵᱮᱞ, ᱟᱨ ᱚᱱᱟᱨᱮ ᱪᱮᱫ ᱥᱟᱹᱨᱤᱜᱮ ᱥᱚᱫᱚᱨ ᱟᱠᱟᱫ, ᱚᱠᱚᱭ ᱵᱟᱵᱚᱫ ᱛᱮ ᱱᱚᱰᱮ ᱥᱚᱫᱚᱨ ᱟᱠᱟᱫ᱾ ᱟᱨ ᱱᱚᱣᱟ ᱫᱚ ᱡᱩᱫᱤ ᱱᱚᱝᱠᱟ ᱞᱮᱠᱟ ᱛᱮᱵᱚ ᱟᱛᱟᱝᱟ, ᱵᱟᱝᱟ, ᱱᱚᱣᱟ ᱫᱚ ᱠᱮᱵᱚᱞ ᱠᱷᱨᱤᱥᱴᱟᱱ ᱦᱚᱲ ᱠᱚ ᱵᱟᱠᱷᱨᱟ ᱠᱟᱱᱟ, ᱤᱥᱟᱹᱭ ᱦᱚᱲ ᱠᱚ ᱵᱟᱠᱷᱨᱟ ᱠᱟᱱᱟ, ᱟᱨ ᱱᱚᱣᱟ ᱫᱚ ᱟᱵᱚᱣᱟᱜ ᱫᱷᱚᱨᱚᱢ ᱞᱟᱹᱜᱤᱫ ᱫᱚ ᱵᱟᱝ ᱠᱟᱱᱟ, ᱟᱵᱚᱨᱮᱱ ᱦᱚᱲᱟᱜ ᱵᱟᱠᱷᱨᱟ ᱫᱚ ᱵᱟᱝ ᱠᱟᱱᱟ, ᱡᱩᱫᱤ ᱱᱚᱝᱠᱟᱱ ᱫᱷᱟᱨᱚᱱᱟ ᱵᱚ ᱟᱹᱜᱩᱭᱮᱫᱼᱟ, ᱛᱟᱦᱚᱞᱮ ᱤᱧ ᱞᱟᱹᱭ ᱟᱯᱮ ᱠᱟᱱᱟ, ᱟᱵᱚ ᱡᱚᱛᱚ ᱠᱷᱚᱱᱟᱜ ᱢᱩᱨᱩᱠᱷ ᱟᱵᱚ ᱫᱚ ᱞᱤᱥᱴ ᱨᱮᱵᱚ ᱛᱟᱦᱮᱱᱟ᱾ ᱪᱮᱫᱟᱜ ᱥᱮ ᱱᱚᱣᱟ ᱵᱟᱭᱵᱮᱞ ᱯᱩᱛᱷᱤ ᱠᱷᱩᱫ ᱜᱮ ᱵᱟᱭ ᱨᱚᱲ ᱟᱠᱟᱫᱼᱟ, ᱟᱨ ᱚᱠᱚᱭ ᱠᱚᱦᱚᱸ ᱵᱷᱟᱜᱽ ᱵᱤᱵᱷᱟᱜᱽ ᱠᱟᱛᱮ ᱵᱟᱭ ᱢᱮᱛᱟ ᱟᱠᱟᱫ ᱠᱚᱣᱟ ᱡᱮ ᱤᱧ ᱫᱚ ᱟᱡ ᱨᱤᱱᱤᱡ ᱤᱥᱥᱚᱨ ᱠᱟᱹᱱᱟᱹᱧ ᱥᱮ ᱱᱚᱣᱟ ᱫᱷᱚᱨᱚᱢ ᱨᱤᱱᱤᱡ ᱤᱥᱥᱚᱨ ᱠᱟᱹᱱᱟᱹᱧ᱾ ᱩᱱᱤ ᱥᱟᱯᱷᱟ ᱥᱚᱲᱟᱭ ᱨᱚᱲ ᱟᱠᱟᱫ ᱥᱟᱱᱟᱢ ᱢᱟᱱᱣᱟ ᱠᱚ ᱞᱟᱹᱜᱤᱫ ᱛᱮ ᱛᱮᱦᱮᱧ ᱱᱚᱣᱟ ᱫᱷᱟᱹᱨᱛᱤ ᱨᱮ ᱢᱤᱫᱴᱟᱝ ᱟᱵᱚ ᱠᱚ ᱮᱢ ᱠᱟᱜ ᱵᱚᱣᱟᱭ, ᱡᱟᱦᱟᱸ ᱠᱤ ᱟᱡᱟᱜ ᱥᱟᱹᱨᱤᱭᱟᱜ ᱥᱚᱫᱚᱨ ᱟᱠᱟᱫ, ᱚᱱᱟ ᱫᱚ ᱦᱩᱭᱩᱜ ᱠᱟᱱᱟ ᱵᱟᱭᱵᱮᱞ᱾ ᱛᱚ ᱛᱮᱦᱮᱧ ᱵᱚᱱ ᱧᱮᱞᱟ ᱚᱱᱟ ᱵᱤᱥᱚᱭ ᱜᱮ, ᱫᱚᱥᱟᱨ ᱵᱤᱥᱚᱭ, ᱡᱮ ᱵᱟᱭᱵᱮᱞ ᱨᱮᱭᱟᱜ ᱠᱟᱛᱷᱟ ᱯᱟᱹᱛᱭᱟᱹᱣ ᱛᱤᱱᱟᱹᱝ ᱡᱟᱹᱨᱩᱲ ᱠᱟᱱᱟ ᱢᱮᱱᱛᱮ᱾ ᱟᱨ ᱚᱱᱟ ᱢᱤᱫᱴᱮᱱ ᱜᱷᱚᱴᱚᱱᱟ ᱥᱮᱱᱛᱮ ᱵᱩᱡᱷᱟᱹᱣ ᱞᱟᱹᱜᱤᱫ ᱵᱚ ᱪᱮᱥᱴᱟᱭᱟ᱾ ᱛᱚ ᱚᱱᱟ ᱜᱷᱚᱴᱚᱱᱟ ᱫᱚ ᱠᱷᱩᱫ ᱡᱤᱥᱩ ᱢᱟᱹᱥᱤ ᱚᱱᱟᱭ ᱨᱮᱠᱚᱨᱰᱮᱰ ᱟᱠᱟᱫᱼᱟᱭ, ᱡᱮ ᱚᱱᱟ ᱫᱚ ᱥᱟᱹᱨᱤ ᱜᱷᱚᱴᱚᱱᱟ ᱛᱟᱦᱮᱸ ᱞᱮᱱᱟ, ᱡᱤᱥᱩ ᱢᱟᱹᱥᱤ ᱨᱚᱲ ᱟᱠᱟᱫᱼᱟᱭ ᱞᱩᱠ ᱨᱮᱭᱟᱜ 16 ᱦᱟᱹᱴᱤᱧ ᱨᱮ᱾ ᱚᱸᱰᱮ ᱱᱚᱝᱠᱟ ᱞᱮᱠᱟ ᱢᱮᱱᱟᱜᱼᱟ ᱚᱱᱟ ᱜᱷᱚᱴᱚᱱᱟ ᱨᱮᱭᱟᱜ ᱵᱟᱵᱚᱫ ᱛᱮ, ᱡᱮ ᱢᱤᱫᱴᱮᱱ ᱠᱤᱥᱟᱹᱬ ᱦᱚᱲᱮ ᱛᱟᱦᱮᱸ ᱞᱮᱱᱟ ᱟᱨ ᱩᱱᱤ ᱫᱚ ᱫᱤᱱ ᱦᱮᱡ ᱮᱱᱟ, ᱩᱱᱤ ᱫᱚ ᱜᱚᱡ ᱮᱱᱟ ᱟᱨ ᱩᱱᱤ ᱫᱚ ᱱᱚᱨᱚᱠ ᱛᱮ ᱪᱟᱞᱟᱣ ᱮᱱᱟᱭ᱾ ᱟᱨ ᱢᱮᱱᱠᱷᱟᱱ ᱚᱸᱰᱮ ᱫᱚ ᱩᱱᱤ ᱫᱚ ᱚᱱᱟ ᱱᱚᱨᱚᱠ ᱨᱮ ᱥᱮᱸᱜᱮᱞ ᱛᱮ ᱩᱱᱤ ᱫᱚ ᱟᱹᱰᱤ ᱠᱚᱥᱴᱚᱭ ᱧᱟᱢᱮᱜᱼᱟ᱾ ᱟᱨ ᱩᱱ ᱚᱠᱛᱚ ᱨᱮᱜᱮ ᱩᱱᱤ ᱠᱤᱥᱟᱹᱬ ᱦᱚᱲ ᱫᱚ ᱟᱨ ᱩᱱᱤ ᱫᱚ ᱪᱮᱛᱟᱱ ᱥᱮᱱ ᱡᱮᱛᱮ ᱵᱮᱲᱮ ᱠᱚᱭᱚᱜᱮᱜᱼᱟ, ᱩᱱ ᱡᱚᱠᱷᱟᱜ ᱧᱮᱞᱮ ᱠᱟᱱᱟᱭ ᱡᱮ ᱟᱵᱨᱟᱦᱟᱢᱟᱜ ᱠᱚᱞᱮ ᱨᱮ ᱵᱷᱤᱠᱟᱹᱨᱤ ᱞᱟᱡᱟᱨ, ᱡᱟᱦᱟᱸ ᱠᱤ ᱟᱡᱟᱜ ᱜᱮᱴ ᱥᱟᱢᱱᱟ ᱨᱮ ᱫᱩᱲᱩᱵ ᱠᱟᱛᱮ ᱟᱨ ᱵᱷᱤᱠ ᱮ ᱠᱚᱠᱚᱭ ᱠᱟᱱ ᱛᱟᱦᱮᱸᱫ, ᱩᱱᱤ ᱞᱟᱡᱟᱨ ᱮ ᱧᱟᱢ ᱠᱮᱫᱮᱭᱟ ᱡᱮ ᱩᱱᱤ ᱫᱚ ᱟᱵᱨᱟᱦᱟᱢᱟᱜ ᱠᱚᱞᱮ ᱨᱮ ᱟᱹᱰᱤ ᱥᱩᱞᱩᱠ ᱨᱮ ᱥᱟᱱᱛᱤ ᱨᱮ ᱮᱱᱛᱮ ᱜᱤᱛᱤᱡ ᱟᱠᱟᱱᱟᱭ, ᱢᱮᱱᱟᱭᱟ᱾ ᱟᱨ ᱩᱱ ᱡᱚᱠᱷᱟᱜ ᱩᱱᱤ ᱠᱤᱥᱟᱹᱬ ᱦᱚᱲ ᱱᱮᱦᱚᱨ ᱟᱠᱟᱱᱟᱭ ᱡᱮ ᱞᱟᱡᱟᱨ ᱵᱷᱮᱡᱟ ᱠᱟᱛᱮ ᱫᱟᱜ ᱠᱟᱹᱴᱤᱡ ᱴᱷᱚᱯ ᱤᱧ ᱢᱟᱭ, ᱡᱮᱢᱚᱱ ᱤᱧ ᱚᱱᱟ ᱥᱮᱸᱜᱮᱞ ᱠᱷᱚᱱᱟᱜ, ᱚᱱᱟ ᱥᱮᱸᱜᱮᱞ ᱨᱮᱭᱟᱜ ᱡᱟᱞ ᱡᱟᱞᱟᱣ ᱠᱷᱚᱱᱟᱜ ᱡᱮᱢᱚᱱ ᱤᱧᱤᱧ ᱫᱩᱜ ᱤᱧ ᱵᱟᱧᱪᱟᱜ ᱢᱮᱱᱛᱮ᱾ ᱩᱱ ᱡᱚᱠᱷᱟᱜ ᱟᱫᱚ ᱩᱱᱤ ᱠᱤᱥᱟᱹᱬ ᱦᱚᱲ ᱫᱚ ᱟᱵᱨᱟᱦᱟᱢᱮ ᱱᱮᱦᱚᱨᱟᱭ ᱠᱟᱱᱟ᱾ ᱟᱨ ᱩᱱ ᱡᱚᱠᱷᱟᱜ ᱟᱵᱨᱟᱦᱟᱢ ᱠᱤᱥᱟᱹᱬ ᱦᱚᱲᱮ ᱢᱮᱛᱟᱭ ᱠᱟᱱᱟ, ᱮ ᱦᱚᱯᱚᱱᱤᱧ, ᱫᱤᱥᱟᱹᱭ ᱢᱮ, ᱟᱢ ᱫᱚ ᱡᱤᱣᱮᱫ ᱛᱟᱦᱮᱸ ᱠᱟᱱ ᱨᱮ ᱵᱷᱟᱜᱮ ᱡᱤᱱᱤᱥᱮᱢ ᱧᱟᱢ ᱠᱮᱫᱟ, ᱟᱨ ᱚᱱᱟ ᱞᱮᱠᱟ ᱞᱟᱡᱟᱨᱟᱥ ᱫᱚ ᱵᱟᱹᱲᱤᱡ ᱠᱚᱜᱮ ᱧᱟᱢ ᱞᱟᱜᱼᱟᱭ᱾ ᱱᱤᱛᱚᱜ ᱱᱚᱰᱮ ᱩᱱᱤᱭᱟᱜ ᱡᱤᱣᱤ ᱨᱟᱲᱮᱡᱚᱜ ᱠᱟᱱ ᱛᱟᱭᱟ ᱟᱨ ᱟᱢ ᱫᱚᱢ ᱠᱚᱞᱵᱚᱞᱚᱜ ᱠᱟᱱᱟ᱾ ᱠᱤᱥᱟᱹᱬ ᱦᱚᱲ ᱱᱚᱨᱚᱠ ᱥᱮᱸᱜᱮᱞ ᱨᱮ ᱩᱱᱤ ᱫᱚᱭ ᱡᱚᱞ ᱡᱟᱞᱟᱜ ᱠᱚᱞᱵᱚᱞᱚᱜ ᱠᱟᱱᱟᱭ ᱟᱨ ᱩᱱᱤᱭᱟᱜ ᱡᱤᱵᱚᱱ ᱨᱮ ᱠᱮᱵᱚᱞ ᱮᱱᱛᱮ ᱡᱚᱱᱛᱨᱚᱱᱟ ᱟᱨ ᱡᱚᱱᱛᱨᱚᱱᱟ ᱜᱮ ᱩᱱᱤ ᱫᱚᱭ ᱧᱟᱢᱮᱜᱼᱟ᱾ ᱮᱱᱠᱷᱟᱱ ᱱᱚᱨᱚᱠ ᱨᱮ ᱥᱟᱥᱛᱮ ᱧᱟᱢᱤᱡ ᱩᱱᱤ ᱠᱤᱥᱟᱹᱬ ᱦᱚᱲ ᱫᱚ ᱟᱵᱨᱟᱦᱟᱢ ᱴᱷᱮᱱ ᱱᱮᱦᱚᱨ ᱠᱟᱛᱮ ᱢᱮᱛᱟᱭ ᱠᱟᱱᱟ, ᱮ ᱵᱟᱵᱟ, ᱞᱟᱡᱟᱨ ᱫᱚ ᱵᱷᱮᱡᱟ ᱠᱟᱭ ᱢᱮᱥᱮ ᱵᱟᱲᱮ ᱤᱧ ᱵᱟᱵᱟ ᱚᱲᱟᱜ ᱛᱮ, ᱚᱸᱰᱮ ᱫᱚ ᱢᱚᱬᱮ ᱵᱚᱭᱦᱟ ᱢᱮᱱᱟᱜ ᱠᱚᱣᱟ, ᱡᱮᱢᱚᱱ ᱩᱱᱠᱩ ᱱᱚᱣᱟ ᱥᱟᱥᱮᱛ ᱴᱷᱟᱹᱭ ᱨᱮ ᱟᱞᱚ ᱠᱚ ᱦᱤᱡᱩᱜ ᱢᱟ, ᱱᱚᱣᱟ ᱱᱚᱰᱮ ᱡᱟᱦᱟᱸ ᱱᱚᱨᱚᱠ ᱥᱮᱸᱜᱮᱞ ᱛᱮ ᱟᱞᱚ ᱠᱚ ᱦᱤᱡᱩᱜ ᱢᱟ᱾ ᱟᱨ ᱱᱩᱭ ᱞᱟᱡᱟᱨ ᱪᱟᱞᱟᱣ ᱠᱟᱛᱮ ᱩᱱᱠᱩᱭ ᱪᱮᱦᱱᱟᱭ ᱮᱢᱟ ᱠᱚᱣᱟ ᱟᱨ ᱩᱱᱠᱩᱭ ᱢᱮᱛᱟ ᱠᱚᱣᱟ ᱡᱮ ᱱᱚᱝᱠᱟ ᱡᱤᱵᱚᱱ ᱟᱞᱚᱯᱮ ᱵᱤᱛᱟᱹᱣᱟ, ᱡᱟᱦᱟᱸ ᱯᱚᱨᱮ ᱨᱮ ᱫᱟᱫᱟ ᱛᱟᱯᱮ ᱚᱠᱟᱨᱮ ᱢᱮᱱᱟᱭ, ᱡᱮᱢᱚᱱ ᱚᱸᱰᱮ ᱟᱞᱚᱯᱮ ᱪᱟᱞᱟᱜ ᱢᱮᱱᱛᱮ᱾ ᱮᱱᱠᱷᱟᱱ ᱟᱵᱨᱟᱦᱟᱢ ᱱᱚᱣᱟ ᱠᱟᱛᱷᱟ ᱩᱛᱛᱚᱨᱮ ᱮᱢᱟᱫ ᱫᱮᱭᱟᱭ ᱩᱱᱤ ᱠᱤᱥᱟᱹᱬ ᱦᱚᱲ, ᱩᱱᱠᱩ ᱴᱷᱮᱱ ᱫᱚ ᱢᱩᱥᱟ ᱟᱨ ᱱᱟᱹᱵᱤ ᱠᱚᱣᱟᱜ ᱞᱟᱹᱭ ᱟᱠᱟᱱ ᱚᱱᱟ ᱯᱩᱛᱷᱤ ᱢᱮᱱᱟᱜᱼᱟ, ᱚᱱᱟ ᱠᱟᱛᱷᱟ ᱢᱮᱱᱟᱜᱼᱟ, ᱟᱨ ᱚᱱᱟ ᱵᱟᱲᱮ ᱠᱚ ᱟᱸᱡᱚᱢ ᱢᱟ᱾ ᱟᱵᱨᱟᱦᱟᱢ ᱱᱚᱣᱟ ᱠᱟᱛᱷᱟᱭ ᱢᱮᱛᱟᱭ ᱠᱟᱱᱟ ᱡᱮ ᱟᱠᱚ ᱴᱷᱮᱱ ᱡᱟᱦᱟᱸ ᱛᱮᱦᱮᱧ ᱵᱟᱭᱵᱮᱞ ᱢᱮᱱᱟᱜᱼᱟ, ᱡᱟᱦᱟᱸ ᱛᱮᱦᱮᱧ ᱥᱟᱥᱛᱨᱚ ᱯᱩᱛᱷᱤ ᱢᱮᱱᱟᱜᱼᱟ, ᱚᱱᱟ ᱠᱟᱛᱷᱟ ᱵᱟᱲᱮ ᱠᱚ ᱟᱸᱡᱚᱢ ᱢᱟ᱾ ᱫᱩᱞᱟᱹᱲᱤᱭᱟᱹ ᱠᱚ, ᱱᱚᱰᱮ ᱢᱤᱫᱴᱮᱱ ᱟᱹᱰᱤ ᱜᱩᱨᱩᱛᱛᱚᱯᱩᱨᱱᱚ ᱠᱟᱛᱷᱟ ᱱᱚᱰᱮ ᱞᱟᱹᱭᱮᱜᱼᱟᱭ ᱟᱵᱨᱟᱦᱟᱢ, ᱡᱮ ᱛᱮᱦᱮᱧ ᱱᱚᱣᱟ ᱫᱷᱟᱹᱨᱛᱤ ᱨᱮ ᱢᱟᱱᱣᱟ ᱠᱚ ᱵᱟᱠᱷᱨᱟ ᱛᱮ ᱛᱮᱦᱮᱧ ᱢᱤᱫᱴᱟᱝ ᱥᱟᱹᱨᱤᱭᱟᱜ ᱥᱟᱥᱛᱨᱚ ᱢᱮᱱᱟᱜᱼᱟ, ᱡᱮ ᱢᱟᱹᱱᱢᱤ ᱱᱚᱣᱟ ᱥᱟᱥᱛᱨᱚ ᱞᱮᱠᱟᱛᱮ ᱱᱚᱣᱟ ᱫᱷᱟᱹᱨᱛᱤ ᱨᱮ ᱡᱤᱵᱚᱱᱮ ᱠᱷᱮᱢᱟᱣᱟᱭ, ᱛᱮᱵᱮ ᱩᱛᱟᱹᱨ ᱩᱱᱤ ᱫᱚ ᱵᱷᱟᱜᱽᱭᱚ ᱡᱟᱭᱜᱟ ᱨᱮ ᱛᱟᱦᱮᱱᱟᱭ᱾ ᱩᱱᱤ ᱠᱤᱥᱟᱹᱬ ᱦᱚᱲ ᱡᱟᱦᱟᱸ ᱞᱮᱠᱟ ᱱᱚᱣᱟ ᱫᱷᱟᱹᱨᱛᱤ ᱨᱮ ᱥᱟᱥᱛᱨᱚ, ᱵᱟᱭᱵᱮᱞ ᱥᱟᱱᱟᱢᱟᱜ ᱛᱟᱦᱮᱸ ᱠᱟᱛᱮ ᱚᱱᱟ ᱠᱟᱛᱷᱟ ᱵᱟᱝ ᱯᱟᱲᱦᱟᱣ ᱠᱟᱛᱮ, ᱵᱟᱝ ᱟᱸᱡᱚᱢ ᱠᱟᱛᱮ ᱩᱱᱤ ᱡᱤᱵᱚᱱᱮ ᱠᱷᱮᱢᱟᱣ ᱞᱟᱜᱼᱟᱭ, ᱟᱨ ᱚᱱᱟ ᱨᱮᱭᱟᱜ ᱯᱚᱨᱤᱬᱟᱢ ᱩᱱᱤ ᱫᱚ ᱱᱚᱨᱚᱠ ᱨᱮ ᱥᱟᱥᱮᱛᱚᱜ ᱠᱟᱱᱟᱭ᱾ ᱟᱨ ᱚᱱᱟ ᱠᱟᱛᱷᱟ ᱜᱮ ᱡᱮᱛᱮ ᱵᱮᱲᱮ ᱢᱚᱬᱮ ᱵᱚᱭᱦᱟ ᱠᱚ ᱴᱷᱮᱱ ᱩᱱᱤ ᱫᱚᱭ ᱱᱮᱦᱚᱨᱮᱜᱼᱟ ᱡᱮ, "ᱵᱟᱵᱟ, ᱱᱩᱠᱩ ᱡᱮᱢᱚᱱ ᱟᱞᱚ ᱠᱚ ᱦᱤᱡᱩᱜ ᱢᱟ, ᱚᱱᱟ ᱞᱟᱹᱜᱤᱫ ᱛᱮ ᱱᱩᱭ ᱞᱟᱡᱟᱨ ᱵᱷᱮᱡᱟᱭᱮᱢ᱾" ᱢᱮᱱᱠᱷᱟᱱ ᱟᱵᱨᱟᱦᱟᱢ ᱱᱚᱣᱟᱭ ᱡᱳᱨᱮᱜᱼᱟ, ᱤᱥᱚᱨ ᱵᱟᱵᱟᱣᱟᱜ ᱡᱳᱡᱚᱱᱟ ᱱᱚᱣᱟᱭ ᱡᱳᱨᱮᱜᱼᱟ ᱡᱮ ᱥᱟᱥᱛᱨᱚ ᱵᱟᱭᱵᱮᱞ ᱯᱩᱛᱷᱤ ᱛᱮᱦᱮᱧ ᱱᱚᱣᱟ ᱫᱷᱟᱹᱨᱛᱤ ᱨᱮ ᱢᱮᱱᱟᱜ, ᱚᱱᱟ ᱵᱟᱲᱮ ᱠᱚ ᱟᱸᱡᱚᱢ ᱢᱟ᱾ ᱫᱩᱞᱟᱹᱲᱤᱭᱟᱹ ᱠᱚ, ᱛᱮᱦᱮᱧ ᱱᱚᱣᱟ ᱫᱷᱟᱹᱨᱛᱤ ᱨᱮ ᱟᱯᱮ ᱡᱟᱦᱟᱸᱭ ᱜᱮ ᱱᱚᱣᱟ ᱵᱷᱤᱰᱤᱭᱳ ᱯᱮ ᱟᱸᱡᱚᱢᱮᱫ, ᱦᱩᱭ ᱫᱟᱲᱮᱭᱟᱜᱼᱟ ᱟᱯᱮ ᱛᱮᱦᱮᱧ ᱤᱥᱟᱹᱭ ᱵᱟᱯᱮ ᱤᱥᱟᱹᱭ ᱠᱟᱱᱟ, ᱛᱮᱦᱮᱧ ᱡᱤᱥᱩ ᱢᱟᱹᱥᱤ ᱵᱟᱯᱮ ᱯᱟᱸᱡᱟᱭᱮ ᱠᱟᱱᱟ, ᱦᱩᱭ ᱫᱟᱲᱮᱭᱟᱜᱼᱟ ᱯᱮ ᱛᱮᱦᱮᱧ ᱟᱨ ᱮᱴᱟᱜ ᱤᱥᱚᱨ ᱯᱮ ᱢᱟᱱᱟᱣᱮᱫ ᱠᱚᱣᱟ, ᱦᱩᱭ ᱫᱟᱲᱮᱭᱟᱜᱼᱟ ᱛᱮᱦᱮᱧ ᱟᱯᱮᱭᱟᱜ ᱫᱷᱚᱨᱚᱢ ᱟᱞᱟᱜᱽ ᱜᱮᱭᱟ, ᱦᱩᱭ ᱫᱟᱲᱮᱭᱟᱜᱼᱟ ᱛᱮᱦᱮᱧ ᱟᱯᱮᱭᱟᱜ ᱵᱷᱟᱥᱟ ᱟᱞᱟᱜᱽ ᱜᱮᱭᱟ, ᱡᱟᱹᱛ ᱟᱞᱟᱜᱽ ᱜᱮᱭᱟ, ᱫᱤᱥᱚᱢ ᱟᱞᱟᱜᱽ ᱜᱮᱭᱟ, ᱢᱮᱱᱠᱷᱟᱱ ᱢᱤᱫᱴᱮᱱ ᱠᱟᱛᱷᱟ ᱩᱭᱦᱟᱹᱨ ᱛᱟᱵᱚᱱ ᱯᱮ, ᱱᱚᱰᱮ ᱡᱮ ᱥᱟᱥᱛᱨᱚ ᱵᱟᱭᱵᱮᱞ ᱠᱟᱛᱷᱟᱭ ᱨᱚᱲᱟ ᱡᱮ ᱛᱮᱦᱮᱧ ᱟᱸᱡᱚᱢ ᱯᱮ ᱩᱱᱤᱭᱟᱜ ᱠᱟᱛᱷᱟ᱾ ᱩᱱᱠᱩ ᱴᱷᱮᱱ ᱥᱟᱥᱛᱨᱚ ᱢᱮᱱᱟᱜᱼᱟ, ᱛᱮᱦᱮᱧ ᱟᱵᱚ ᱠᱚᱴᱷᱮᱱ ᱵᱟᱭᱵᱮᱞ ᱥᱚᱫᱚᱨ ᱟᱠᱟᱫ, ᱛᱮᱦᱮᱧ ᱚᱠᱟ ᱠᱟᱛᱷᱟ ᱵᱚ ᱟᱸᱡᱚᱢᱟ? ᱛᱮᱦᱮᱧ ᱡᱤᱥᱩ ᱢᱟᱹᱥᱤᱭᱟᱜ ᱠᱟᱛᱷᱟ ᱱᱚᱰᱮ ᱢᱮᱱᱟᱜᱼᱟ, ᱵᱷᱟᱜᱮ ᱥᱚᱢᱵᱟᱫ ᱢᱮᱱᱟᱜᱼᱟ ᱡᱮ ᱡᱤᱥᱩ ᱢᱟᱹᱥᱤ ᱟᱵᱚ ᱥᱟᱱᱟᱢ ᱢᱟᱹᱱᱢᱤ ᱠᱚ ᱞᱟᱹᱜᱤᱫ ᱛᱮ ᱠᱨᱩᱥ ᱠᱟᱴ ᱨᱮ ᱫᱟᱬᱮᱭᱮᱱᱟ, ᱟᱵᱚᱣᱟᱜ ᱯᱟᱯ ᱠᱚ ᱤᱫᱤ ᱠᱟᱛᱮ ᱩᱱᱤ ᱫᱚ ᱠᱨᱩᱥ ᱠᱟᱴ ᱨᱮ ᱫᱟᱬᱮᱭᱮᱱᱟᱭ᱾ ᱟᱨ ᱚᱱᱟ ᱤᱫᱤ ᱠᱟᱛᱮ ᱫᱟᱬᱮ ᱞᱮᱱᱟᱭ ᱡᱮ ᱟᱵᱚ ᱠᱚᱵᱚ ᱵᱟᱧᱪᱟᱜ ᱢᱟ᱾ ᱩᱱᱤ ᱫᱚ ᱢᱟᱹᱥᱤᱦᱟ ᱛᱟᱦᱮᱸ ᱞᱮᱱᱟ, ᱩᱱᱤ ᱫᱚ ᱩᱫᱽᱫᱷᱟᱨᱠᱚᱨᱛᱟᱭ ᱛᱟᱦᱮᱸ ᱞᱮᱱᱟ᱾ ᱟᱨ ᱱᱚᱰᱮ ᱫᱚ ᱜᱚᱡ ᱦᱚᱪᱚᱭᱮᱱᱟᱭ, ᱜᱚᱡ ᱮᱱᱟᱭ ᱠᱮᱵᱚᱞ ᱟᱵᱚ ᱠᱚᱣᱟᱜ ᱞᱟᱹᱜᱤᱫ ᱛᱮ᱾ ᱟᱨ ᱱᱚᱣᱟ ᱛᱮᱦᱮᱧ ᱡᱩᱫᱤ ᱱᱚᱣᱟ ᱥᱟᱥᱛᱨᱚ ᱠᱟᱛᱷᱟ ᱞᱮᱠᱟᱛᱮ ᱵᱟᱵᱚ ᱵᱩᱡᱷᱟᱹᱣᱮᱜᱼᱟ, ᱛᱟᱦᱚᱞᱮ ᱟᱵᱚᱣᱟᱜ ᱱᱚᱣᱟ ᱫᱷᱟᱹᱨᱛᱤ ᱨᱮᱭᱟᱜ ᱞᱮᱠᱟ ᱛᱮᱜᱮ ᱟᱵᱚᱣᱟᱜ ᱱᱚᱰᱮ ᱜᱮ ᱱᱤᱥᱯᱚᱛᱤ ᱛᱮᱦᱮᱧ ᱴᱷᱟᱹᱭᱚᱜᱼᱟ ᱡᱮ ᱟᱵᱚ ᱠᱚ ᱱᱚᱨᱚᱠ ᱥᱮ ᱟᱵᱚ ᱠᱚ ᱥᱮᱨᱢᱟ ᱵᱚ ᱪᱟᱞᱟᱜᱼᱟ᱾ ᱛᱚ ᱛᱮᱦᱮᱧ ᱵᱟᱭᱵᱮᱞ ᱨᱮᱭᱟᱜ ᱢᱚᱦᱚᱛᱛᱚ ᱵᱚ ᱵᱩᱡᱷᱟᱹᱣ ᱢᱟ, ᱤᱥᱚᱨᱟᱜ ᱠᱟᱛᱷᱟ ᱨᱮᱭᱟᱜ ᱢᱚᱦᱚᱛᱛᱚ ᱵᱚ ᱵᱩᱡᱷᱟᱹᱣ ᱢᱟ᱾ ᱛᱮᱦᱮᱧ ᱤᱥᱚᱨᱟᱜ ᱠᱟᱛᱷᱟ ᱮᱱᱛᱮ ᱵᱟᱹᱲᱛᱤ ᱛᱮᱦᱮᱧ ᱟᱵᱚᱣᱟᱜ ᱡᱤᱵᱚᱱ ᱨᱮ ᱥᱛᱷᱟᱱᱚ ᱛᱟᱦᱮᱸ ᱫᱚᱨᱠᱟᱨ, ᱡᱟᱦᱟᱸᱭ ᱜᱮᱵᱚ ᱦᱩᱭ ᱠᱚᱜ᱾ ᱛᱮᱦᱮᱧ ᱡᱤᱥᱩ ᱢᱟᱹᱥᱤᱭᱟᱜ ᱠᱟᱛᱷᱟ ᱟᱵᱚᱣᱟᱜ ᱡᱤᱵᱚᱱ ᱨᱮᱭᱟᱜ ᱯᱟᱹᱦᱤᱞ ᱥᱛᱷᱟᱱᱚ ᱛᱟᱦᱮᱸ ᱫᱚᱨᱠᱟᱨ ᱦᱩᱭᱩᱜ᱾